Hi everyone, good morning. ᱟᱥᱚᱜ ᱠᱟᱹᱱᱟᱹᱧ ᱱᱟᱯᱟᱭ ᱜᱮᱭᱟ ᱯᱮ ᱯᱟᱥᱮ, ᱟᱨ ᱤᱧ ᱦᱚᱸ ᱱᱟᱯᱟᱭ ᱜᱮ ᱢᱤᱱᱟᱹᱧᱟ, ᱟᱞᱮ ᱜᱷᱟᱨᱚᱸᱡᱽ ᱨᱮᱱ ᱡᱚᱛᱚ ᱠᱚ᱾ ᱛᱚ ᱱᱚᱣᱟ ᱥᱮᱛᱟᱜ ᱵᱮᱞᱟ ᱨᱮ ᱟᱨᱦᱚᱸ ᱤᱧᱟᱹᱜ ᱤᱭᱩᱴᱩᱵᱽ ᱪᱮᱱᱮᱞ LS ᱦᱤᱨᱞᱟᱹ ᱯᱟᱦᱴᱟ ᱨᱮ ᱡᱚᱛᱚ ᱠᱚ ᱥᱟᱹᱜᱩᱱ ᱡᱚᱦᱟᱨ᱾ ᱛᱚ ᱜᱟᱛᱮ ᱠᱚ, ᱛᱮᱦᱮᱧ ᱫᱚ ᱠᱟᱱᱟ 15 ᱱᱚᱵᱷᱮᱢᱵᱚᱨ, ᱟᱨ ᱦᱚᱸᱜᱼᱚᱭ ᱞᱮ ᱥᱟᱯᱲᱟᱣ ᱠᱟᱱᱟ ᱟᱞᱮ ᱜᱷᱟᱨᱚᱸᱡᱽ ᱨᱮᱱ ᱡᱚᱛᱚ ᱠᱚ ᱢᱤᱫ ᱡᱟᱭᱜᱟ ᱞᱮ ᱪᱟᱞᱟᱜ ᱞᱟᱹᱜᱤᱫ ᱛᱮ᱾ ᱚᱠᱟ ᱨᱮᱫᱚ 149th ᱵᱤᱨ ᱵᱤᱨᱥᱟ ᱢᱩᱱᱰᱟ ᱡᱚᱭᱚᱱᱛᱤ ᱠᱚ ᱯᱟᱛᱟᱣᱮᱫ ᱠᱟᱱ, ᱟᱨ ᱚᱱᱟ ᱡᱟᱭᱜᱟ ᱫᱚ ᱦᱩᱭᱩᱜ ᱠᱟᱱᱟ ᱢᱚᱨᱱᱟ ᱴᱤ ᱮᱥᱴᱮᱴ᱾ ᱟᱫᱚ ᱚᱸᱰᱮ ᱜᱮ ᱪᱟᱞᱟᱜ ᱞᱟᱹᱜᱤᱫ ᱞᱮ ᱢᱚᱦᱰᱟᱣ ᱥᱟᱯᱲᱟᱣ ᱠᱟᱱᱟ ᱱᱟᱦᱟᱜ, ᱢᱤᱫ ᱜᱷᱟᱹᱲᱤ ᱛᱟᱭᱚᱢ ᱠᱷᱟᱱ ᱜᱮᱞᱮ ᱪᱟᱞᱟᱜᱼᱟ᱾ ᱟᱨ ᱚᱸᱰᱮ ᱪᱮᱫ ᱞᱮᱠᱟᱱᱟᱜ ᱯᱨᱳᱜᱨᱟᱢ ᱠᱚ ᱚᱨᱜᱟᱱᱟᱭᱤᱡᱽ ᱠᱟᱜᱼᱟ, ᱚᱱᱟ ᱠᱚ ᱡᱚᱛᱚ ᱧᱮᱞ ᱦᱚᱪᱚ ᱵᱚᱱᱟ᱾ ᱟᱫᱚ ᱱᱮᱦᱚᱨ ᱛᱟᱦᱮᱱᱚᱜ ᱠᱟᱱᱟ ᱡᱮᱢᱚᱱ ᱦᱟᱸᱜ ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱟᱨ ᱯᱮ ᱠᱩᱥᱤᱭᱟᱜ ᱠᱷᱟᱱ ᱦᱟᱸᱜ ᱢᱩᱪᱟᱹᱫ ᱨᱮ ᱞᱟᱭᱤᱠ ᱯᱮ, ᱥᱮᱭᱟᱨ ᱯᱮ, ᱠᱚᱢᱮᱱᱴ ᱯᱮ᱾ ᱟᱨ ᱡᱩᱫᱤ ᱡᱟᱦᱟᱸᱭ ᱱᱚᱣᱟ LS ᱦᱤᱨᱞᱟᱹ ᱤᱭᱩᱴᱩᱵᱽ ᱪᱮᱱᱮᱞ ᱨᱮ ᱡᱩᱫᱤ ᱯᱮ ᱱᱟᱣᱟ ᱠᱷᱟᱱ, ᱫᱟᱭᱟ ᱠᱟᱛᱮ ᱱᱟᱦᱟᱜ ᱥᱟᱵᱥᱠᱨᱟᱭᱤᱵ ᱠᱟᱜ ᱯᱮ, ᱡᱮᱢᱚᱱ ᱫᱟᱨᱟᱭ ᱫᱤᱱ ᱨᱮ ᱟᱨᱦᱚᱸ ᱵᱷᱤᱰᱤᱭᱳ ᱠᱚᱧ ᱧᱮᱞ ᱦᱚᱪᱚ ᱫᱟᱲᱮᱭᱟᱯᱮ᱾ ᱚᱱᱠᱟ ᱠᱚ ᱥᱟᱯᱲᱟᱣ ᱠᱟᱱ ᱛᱟᱞᱮᱭᱟ ᱪᱷᱳᱴᱩ, ᱟᱨ ᱩᱱᱤ ᱫᱚ ᱢᱚᱴᱩ᱾ ᱚᱱᱠᱟ᱾ ᱛᱚ ᱜᱟᱛᱮ ᱠᱚ, ᱴᱷᱤᱠ ᱜᱮᱭᱟ ᱛᱚᱵᱮ, ᱚᱸᱰᱮ ᱜᱮᱵᱚᱱ ᱧᱟᱯᱟᱢᱚᱜᱼᱟ ᱱᱟᱦᱟᱜ ᱟᱨᱦᱚᱸ᱾ ᱴᱷᱤᱠ ᱜᱮᱭᱟ ᱛᱚᱵᱮ, ᱟᱨᱦᱚᱸ ᱵᱚᱱ ᱧᱟᱯᱟᱢᱚᱜᱼᱟ, ᱵᱟᱭ ᱵᱟᱭ᱾ ᱚᱱᱠᱟ ᱞᱮ ᱢᱚᱦᱰᱟᱭᱮᱱᱟ᱾ ᱛᱚ ᱜᱟᱛᱮ ᱠᱚ, ᱦᱚᱸᱜᱼᱚᱭ ᱦᱮᱡ ᱛᱤᱭᱳᱜ ᱠᱮᱫᱟᱞᱮ ᱯᱮᱲᱟ ᱚᱲᱟᱜ᱾ ᱯᱮᱲᱟ ᱚᱲᱟᱜ ᱞᱮ ᱦᱮᱡ ᱛᱤᱭᱳᱜ ᱠᱮᱫᱟ᱾ ᱟᱫᱚ ᱱᱚᱸᱰᱮ ᱞᱮ ᱡᱤᱨᱟᱹᱣ ᱵᱟᱲᱟᱭᱮᱱᱟ, ᱟᱨ ᱤᱭᱟᱹ ᱠᱚᱞᱮ ᱡᱚᱢ ᱵᱟᱲᱟ ᱠᱮᱫᱟ, ᱪᱮᱫ ᱠᱚ ᱢᱮᱛᱟᱜᱼᱟ, ᱪᱮᱫ ᱠᱚ ᱢᱮᱛᱟᱜᱼᱟ, ᱜᱚᱯᱚ ᱠᱚᱞᱮ ᱡᱚᱢ ᱵᱟᱲᱟ ᱠᱮᱫᱟ, ᱢᱟᱱᱮ ᱢᱟᱞᱯᱳᱣᱟ᱾ ᱟᱨ ᱚᱸᱰᱮ ᱠᱟᱱᱟ ᱯᱮᱲᱟ ᱚᱲᱟᱜ ᱫᱚ᱾ ᱟᱫᱚ ᱢᱤᱫ ᱜᱷᱟᱹᱲᱤᱡ ᱱᱚᱜᱼᱚᱭ ᱱᱤᱛᱚᱜ ᱱᱚᱸᱰᱮ ᱠᱷᱚᱱ ᱤᱧ ᱩᱰᱩᱠᱚᱜ ᱠᱟᱱᱟ ᱱᱟᱦᱟᱜ, ᱯᱷᱤᱨ ᱥᱮᱫ ᱤᱧ ᱪᱟᱞᱟᱣ ᱵᱟᱲᱟ ᱞᱮᱱ ᱜᱮ᱾ ᱱᱚᱝᱠᱟ ᱪᱮᱫ ᱞᱮᱠᱟᱧ ᱤᱭᱟᱹ ᱦᱚᱪᱚᱭᱮᱭᱟ ᱵᱮᱜᱚᱨ᱾ ᱛᱚ ᱜᱟᱛᱮ ᱠᱚ, ᱱᱚᱣᱟ ᱫᱚ ᱱᱚᱣᱟ ᱢᱚᱨᱱᱟᱭ ᱴᱤ ᱮᱥᱴᱮᱴ ᱨᱮᱭᱟᱜ ᱜᱤᱨᱡᱟᱹ ᱚᱲᱟᱜ ᱠᱟᱱᱟ᱾ ᱚᱸᱰᱮ ᱵᱚᱱ ᱧᱮᱞ ᱫᱟᱲᱮᱭᱟᱜ ᱠᱟᱱᱟ ᱢᱚᱨᱱᱟᱭ NELC Santali ᱠᱚᱝᱜᱨᱮᱜᱮᱥᱚᱱ᱾ ᱟᱨ ᱚᱱᱟ ᱵᱷᱤᱛᱨᱤ ᱥᱮᱫ ᱧᱮᱞ ᱦᱚᱪᱚ ᱵᱚᱱᱟ᱾ ᱟᱫᱚ ᱱᱚᱜᱼᱚᱭ ᱛᱟᱞᱟ ᱢᱟᱨᱟ ᱜᱮᱭᱟ, ᱵᱷᱤᱛᱨᱤ ᱥᱮᱫ ᱫᱚ ᱵᱟᱹᱧ ᱥᱮᱱ ᱫᱟᱲᱮᱭᱟᱜᱼᱟ᱾ ᱟᱫᱚ ᱱᱚᱸᱰᱮ ᱠᱷᱚᱡ ᱜᱮ ᱦᱟᱱᱮ ᱧᱮᱞ ᱯᱮ᱾ ᱟᱭᱟᱜ ᱩᱯᱨᱩᱢᱮ ᱮᱢᱟ ᱵᱚᱱ᱾ ᱟᱹᱛᱩ ᱟᱧᱪᱚᱞᱤᱠ ᱠᱚᱢᱤᱴᱤ ᱨᱮᱱ ᱯᱨᱮᱥᱤᱰᱮᱱᱴ ᱥᱩᱨᱮᱱᱫᱨᱚ ᱢᱟᱦᱟᱥᱚᱭ, ᱥᱳᱥᱟᱞ ᱣᱟᱨᱠᱟᱨ᱾ ᱟᱵᱚ ᱱᱚᱰᱮ ᱢᱚᱧᱪ ᱨᱮ ᱜᱮᱱᱟᱢᱯᱩᱨ ᱯᱩᱞᱤᱥ ᱵᱮᱱ ᱱᱮᱦᱚᱨ ᱦᱚᱪᱚᱜ ᱠᱟᱱᱟ᱾ ᱛᱚ ᱜᱟᱛᱮ ᱠᱚ, ᱧᱮᱞ ᱫᱟᱲᱮ ᱠᱚ ᱠᱟᱱᱟ ᱵᱚᱱ, ᱱᱩᱠᱩ ᱵᱨᱟᱫᱟᱨ ᱮᱯᱷᱥᱤ ᱨᱮᱱ ᱠᱷᱮᱞᱳᱰᱤᱭᱟᱹ ᱠᱚ ᱟᱹᱰᱤ ᱰᱟᱴᱠᱟ ᱰᱟᱴᱠᱟ ᱠᱚ ᱯᱷᱩᱴ ᱠᱟᱱᱟ ᱱᱚᱣᱟ ᱯᱷᱩᱴᱵᱚᱞ, ᱱᱚᱣᱟ ᱠᱟᱰᱟ ᱫᱚ ᱯᱷᱟᱭᱱᱟᱞ ᱨᱟᱣᱩᱱᱰ ᱨᱮ ᱞᱟᱹᱜᱤᱫ ᱵᱨᱟᱫᱟᱨᱥ ᱮᱯᱷᱥᱤ᱾ ᱟᱨ ᱢᱟᱥᱮ ᱵᱚᱭᱦᱟ, ᱞᱟᱹᱭ ᱢᱮ, ᱛᱮᱦᱮᱧ ᱪᱮᱫ ᱞᱮᱠᱟ ᱯᱮ ᱥᱟᱯᱲᱟᱣ ᱠᱟᱱᱟ ᱱᱚᱣᱟ ᱯᱷᱟᱭᱱᱟᱞ ᱨᱟᱣᱩᱱᱰ ᱨᱮ ᱠᱷᱮᱞᱟ ᱞᱟᱹᱜᱤᱫ ᱛᱮ? ᱯᱷᱟᱭᱱᱟᱞ ᱨᱟᱣᱩᱱᱰ ᱨᱮ ᱠᱷᱮᱞᱟ ᱞᱟᱹᱜᱤᱫ ᱛᱮ ᱢᱟᱱᱮ ᱵᱮᱥ ᱴᱷᱤᱠ ᱜᱮᱞᱮ ᱥᱟᱯᱲᱟᱣ ᱟᱠᱟᱱᱟ᱾ ᱟᱪᱪᱷᱟ᱾ ᱦᱮᱸ᱾ ᱟᱯᱮᱭᱟᱜ ᱴᱟᱨᱜᱮᱴ ᱪᱮᱫ ᱠᱟᱱᱟ? ᱟᱞᱮᱭᱟᱜ ᱴᱟᱨᱜᱮᱴ ᱪᱟᱢᱯᱤᱭᱚᱱ, ᱦᱮᱸ, ᱪᱟᱢᱯᱤᱭᱚᱱ ᱦᱩᱭᱩᱜ ᱞᱟᱹᱜᱤᱫ᱾ ᱟᱪᱪᱷᱟ᱾ ᱱᱚᱣᱟ ᱯᱷᱤᱞᱰ ᱨᱮ᱾ ᱦᱮᱸ᱾ ᱦᱮᱸ, ᱛᱮᱦᱮᱧᱟᱜ᱾ ᱟᱪᱪᱷᱟ, ᱯᱷᱟᱥᱴ ᱴᱟᱭᱤᱢ ᱠᱟᱱᱟ ᱥᱮ ᱱᱚᱣᱟ ᱯᱷᱤᱞᱰ ᱨᱮ ᱯᱷᱟᱭᱱᱟᱞ ᱨᱟᱣᱩᱱᱰ ᱨᱮ ᱦᱮᱡ ᱥᱮᱴᱮᱨ ᱠᱟᱱᱟ? ᱦᱮᱸ, ᱦᱮᱸ, ᱛᱮᱦᱮᱧ ᱫᱚ ᱯᱷᱟᱥᱴ ᱴᱟᱭᱤᱢ ᱟᱞᱮᱭᱟᱜ᱾ ᱦᱮᱸ᱾ ᱟᱪᱪᱷᱟ᱾ ᱛᱚ ᱴᱷᱤᱠ ᱜᱮᱭᱟ, ᱤᱧ ᱥᱮᱫ ᱠᱷᱚᱱ ᱦᱚᱸ ᱠᱚᱝᱜᱨᱮᱪᱩᱞᱮᱥᱚᱱ ᱟᱨ ᱵᱮᱥᱴ ᱚᱯᱷ ᱞᱟᱠ ᱛᱟᱦᱮᱸᱭᱮᱱᱟ ᱡᱚᱛᱚ ᱠᱚ, ᱢᱚᱡᱽ ᱛᱮ ᱠᱷᱮᱞᱟᱭ ᱯᱮ᱾ ᱟᱨ ᱱᱚᱣᱟ ᱱᱟᱠᱷᱟ ᱨᱮᱧ ᱧᱮᱞ ᱦᱚᱪᱚ ᱵᱚᱱᱟ ᱜᱟᱛᱮ ᱠᱚ, ᱟᱨ ᱢᱤᱫ ᱫᱚᱞ ᱢᱮᱱᱟᱜ ᱠᱚᱣᱟ ᱟᱹᱰᱤ ᱰᱟᱴᱠᱟᱯ ᱰᱟᱴᱠᱟᱯ ᱠᱷᱮᱞᱳᱰᱤᱭᱟᱹ ᱠᱚ ᱦᱚᱱᱚᱛ ᱨᱮ᱾ ᱛᱚ ᱜᱟᱛᱮ ᱠᱚ, ᱱᱩᱠᱩ ᱵᱚᱱ ᱧᱮᱞ ᱫᱟᱲᱮ ᱠᱚ ᱠᱟᱱᱟ ᱥᱟᱱᱛᱟᱞ ᱠᱚᱞᱚᱱᱤ ᱨᱮᱱ ᱟᱹᱰᱤ ᱰᱟᱴᱠᱟᱯ ᱰᱟᱴᱠᱟᱯ ᱠᱷᱮᱞᱳᱰᱤᱭᱟᱹ ᱱᱚᱜᱼᱚᱭ ᱯᱷᱟᱭᱱᱟᱞ ᱨᱟᱣᱩᱱᱰ ᱨᱮ ᱠᱷᱮᱞᱟ ᱞᱟᱹᱜᱤᱫ ᱠᱚ ᱯᱷᱮᱰᱚᱜ ᱠᱟᱱᱟ ᱱᱟᱦᱟᱜ ᱥᱟᱹᱨᱤᱜᱮ᱾ ᱟᱨ ᱪᱮᱫ ᱠᱟᱱᱟ ᱟᱯᱮᱭᱟᱜ ᱟᱥ? ᱟᱯᱮᱭᱟᱜ ᱟᱥ ᱪᱮᱫ ᱠᱟᱱᱟ ᱱᱚᱣᱟ ᱯᱷᱟᱭᱱᱟᱞ ᱨᱟᱣᱩᱱᱰ ᱨᱮ? ᱪᱮᱫ? ᱟᱯᱮᱭᱟᱜ ᱟᱥ ᱪᱮᱫ ᱠᱟᱱᱟ? ᱚᱱᱟᱜᱮ ᱱᱟᱦᱟᱜ, ᱪᱮᱫ ᱞᱮᱠᱟ ᱠᱷᱮᱞᱟ ᱫᱚᱞᱮ ᱠᱷᱮᱞᱟ ᱠᱟᱜ ᱞᱟᱹᱜᱤᱫ᱾ ᱟᱪᱪᱷᱟ, ᱟᱥ ᱪᱮᱫ ᱠᱟᱱ ᱛᱟᱯᱮᱭᱟ, ᱟᱥ? ᱞᱟᱹᱴᱩᱣᱟᱜ᱾ ᱠᱩᱠᱢᱩ? ᱡᱤᱛᱟᱹᱜ ᱟᱞᱮ ᱞᱟᱹᱴᱩᱣᱟᱜ᱾ ᱪᱟᱢᱯᱤᱭᱚᱱ ᱴᱤᱢ ᱜᱮᱯᱮ ᱦᱩᱭᱩᱜᱼᱟ? ᱟᱪᱪᱷᱟ, ᱴᱷᱤᱠ ᱜᱮᱭᱟ, ᱵᱮᱥᱴ ᱚᱯᱷ ᱞᱟᱠ ᱟᱨ ᱠᱚᱝᱜᱨᱮᱪᱩᱞᱮᱥᱚᱱ ᱛᱟᱦᱮᱸᱭᱮᱱᱟ᱾ ᱢᱩᱪᱟᱹᱫ ᱚᱠᱛᱚ ᱨᱮᱵᱚᱱ ᱦᱮᱡ ᱠᱟᱱᱟ ᱟᱨ ᱧᱮᱧᱮᱞᱤᱭᱟᱹ ᱠᱚ ᱧᱮᱞ ᱦᱚᱪᱚ ᱵᱚᱱᱟ, ᱟᱹᱰᱤ ᱦᱤᱭᱩᱡᱽ ᱜᱮᱫᱟᱨᱤᱝ ᱜᱮ ᱦᱩᱭ ᱠᱟᱱᱟ ᱜᱚᱴᱟ ᱵᱮᱲᱦᱟᱭ ᱛᱮ᱾ ᱛᱚ ᱜᱟᱛᱮ ᱠᱚ, ᱱᱚᱝᱠᱟ ᱵᱚᱱ ᱧᱮᱞ ᱫᱟᱲᱮ ᱠᱚ ᱠᱟᱱᱟ, ᱱᱩᱠᱩ ᱫᱚ ᱵᱨᱟᱫᱟᱨ ᱮᱯᱷᱥᱤ, ᱱᱩᱠᱩ ᱫᱚ ᱵᱨᱟᱫᱟᱨ ᱮᱯᱷᱥᱤ ᱨᱮᱱ ᱠᱷᱮᱞᱳᱰᱤᱭᱟᱹ ᱠᱚ, ᱚᱱᱠᱟ ᱟᱹᱰᱤ ᱰᱟᱴᱠᱟᱯ ᱰᱟᱴᱠᱟᱯ ᱠᱷᱮᱞᱳᱰᱤᱭᱟᱹ ᱠᱚ ᱯᱷᱮᱰ ᱠᱟᱱᱟ᱾ ᱟᱨ ᱱᱩᱠᱩᱣᱟᱜ ᱟᱥ ᱢᱮᱱᱟᱜᱼᱟ ᱱᱚᱣᱟ ᱯᱷᱟᱭᱱᱟᱞ ᱨᱟᱣᱩᱱᱰ ᱨᱮ ᱱᱩᱠᱩ ᱪᱟᱢᱯᱤᱭᱚᱱ ᱠᱚ ᱦᱩᱭᱩᱜᱼᱟ, ᱱᱩᱠᱩ ᱦᱚᱸ ᱟᱥ ᱢᱮᱱᱟᱜᱼᱟ᱾ ᱟᱨ ᱱᱩᱠᱩ ᱫᱚᱵᱚᱱ ᱧᱮᱞ ᱫᱟᱲᱮ ᱠᱚ ᱠᱟᱱᱟ ᱥᱟᱱᱛᱟᱞ ᱠᱚᱞᱚᱱᱤ ᱮᱯᱷᱥᱤ, ᱱᱩᱠᱩ ᱦᱚᱸ ᱟᱥ ᱢᱮᱱᱟᱜᱼᱟ ᱱᱚᱣᱟ ᱯᱷᱟᱭᱱᱟᱞ ᱨᱟᱣᱩᱱᱰ ᱨᱮ ᱪᱟᱢᱯᱤᱭᱚᱱ ᱠᱚ ᱦᱩᱭᱩᱜᱼᱟ᱾ ᱟᱫᱚ ᱵᱚᱱ ᱧᱮᱞᱮᱫ ᱠᱟᱱ ᱜᱮ, ᱵᱷᱟᱭᱜᱚ ᱚᱠᱟ ᱥᱮᱫ ᱟᱹᱪᱩᱨᱚᱜ ᱠᱟᱱᱟ, ᱞᱟᱹᱭ ᱠᱚ ᱠᱟᱛᱮ ᱵᱷᱟᱭᱜᱚ ᱛᱟᱦᱮᱱ ᱠᱷᱟᱱ ᱥᱚᱥᱲᱚᱡ ᱦᱚᱸ ᱥᱟᱜᱟᱲ ᱠᱚ ᱚᱨ ᱜᱮᱭᱟ, ᱴᱷᱤᱠ ᱚᱱᱠᱟ ᱜᱮ ᱚᱠᱟ ᱥᱮᱫ ᱵᱷᱟᱭᱜᱚ ᱟᱹᱪᱩᱨᱚᱜ ᱠᱟᱱᱟ ᱚᱱᱛᱮ ᱜᱮ ᱦᱟᱸᱜ ᱩᱱᱠᱩ ᱠᱚ ᱡᱤᱛᱟᱹᱜᱼᱟ᱾ ᱱᱚᱝᱠᱟ᱾ ᱢᱟᱥᱮ ᱫᱤ ᱞᱟᱹᱭ ᱢᱮ, ᱱᱩᱠᱩ ᱵᱟᱱᱟᱨ ᱫᱚᱞ ᱨᱮ ᱚᱠᱚᱭ ᱠᱚ ᱡᱤᱛᱟᱹᱣ ᱞᱮᱱᱠᱷᱟᱱ ᱮᱢ ᱠᱩᱥᱤ ᱠᱚᱜᱼᱟ? Brother FC, brother. ᱪᱮᱫᱟᱜ ᱵᱨᱟᱫᱟᱨ ᱮᱯᱷᱥᱤ ᱫᱚ? ᱟᱪᱪᱷᱟ, ᱴᱷᱤᱠ ᱜᱮᱭᱟ᱾ ᱛᱚ, ᱟᱭᱢᱟ ᱥᱟᱨᱦᱟᱣ᱾ ᱤᱧ ᱫᱚ ᱡᱚᱛᱚ ᱚᱠᱚᱭ ᱠᱚ ᱜᱳᱞ ᱞᱟᱦᱟᱭᱟ, ᱩᱱᱠᱩ ᱥᱮᱫ ᱜᱤᱧ ᱛᱷᱟᱭᱚ ᱞᱟᱦᱟᱭᱟ, ᱟᱨ ᱩᱱᱠᱩ ᱠᱚ ᱡᱤᱛᱟᱹᱣ ᱞᱮᱱᱠᱷᱟᱱ ᱩᱱᱠᱩ ᱥᱮᱫ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱴᱷᱤᱠ᱾ ᱱᱚᱜᱼᱚ ᱱᱚᱝᱠᱟ ᱚᱸᱰᱮ ᱦᱚᱸ ᱜᱚᱫᱤ ᱢᱟᱹᱭ ᱵᱤᱴᱤ ᱛᱟᱠᱚ ᱟᱹᱰᱤ ᱢᱚᱡᱽ ᱫᱩᱲᱩᱵ ᱠᱟᱛᱮ ᱠᱚ ᱧᱮᱧᱮᱞ ᱠᱟᱱᱟ᱾ ᱟᱨ ᱛᱮᱦᱮᱧᱟᱜ ᱱᱚᱣᱟ ᱚᱣᱟᱱ ᱰᱮ ᱱᱚᱠᱟᱣᱩᱴ ᱯᱷᱩᱴᱵᱚᱞ ᱴᱩᱨᱱᱟᱢᱮᱱᱴ ᱠᱷᱟᱹᱞᱤ ᱪᱚᱠᱞᱮᱴ ᱡᱚᱢ ᱠᱟᱛᱮ ᱫᱚ ᱵᱟᱝ ᱦᱩᱭᱩᱜᱼᱟ, ᱚᱱᱟ ᱪᱮᱱᱮᱞ ᱦᱚᱸ ᱥᱟᱵᱥᱠᱨᱟᱭᱤᱵ ᱦᱩᱭᱩᱜᱼᱟ, ᱥᱮᱭᱟᱨ ᱦᱩᱭᱩᱜᱼᱟ᱾ ᱛᱚ ᱜᱟᱛᱮ ᱠᱚ, ᱚᱱᱠᱟ ᱟᱹᱰᱤ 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 ᱜᱷᱟᱴᱟᱢᱟᱨ ᱦᱚᱸ ᱚᱱᱠᱟ ᱵᱚᱞ ᱠᱷᱮᱞᱟ ᱦᱩᱭᱩᱜ ᱠᱟᱱᱟ ᱥᱮ ᱱᱟᱜ ᱜᱮ᱾ Santal Colony FC versus Brother FC᱾ Brother FC ᱫᱚ 1 ᱜᱳᱞ ᱛᱮᱠᱚ ᱞᱟᱦᱟ ᱟᱠᱟᱱᱟ, ᱦᱟᱯ ᱴᱟᱭᱤᱢ ᱞᱟᱦᱟ᱾ ᱦᱮᱸ᱾ ᱟᱪᱪᱷᱟ᱾ ᱛᱚ ᱜᱟᱛᱮ ᱠᱚ, ᱧᱮᱞ ᱫᱟᱲᱮᱭᱟᱜ ᱠᱟᱱᱟ ᱵᱚᱱ, ᱱᱚᱣᱟ ᱫᱚ ᱢᱮᱱ ᱠᱮᱭᱟ ᱵᱚᱱ ᱠᱚᱢᱤᱴᱤᱭᱟᱜ ᱚᱯᱷᱤᱥ ᱠᱟᱱᱟ᱾ ᱟᱨ ᱱᱚᱰᱮ ᱟᱹᱰᱤ ᱢᱟᱱᱚᱛᱟᱱ ᱯᱮᱲᱟ ᱠᱚ, ᱱᱮᱣᱛᱟ ᱯᱮᱲᱟ ᱠᱚ ᱱᱚᱰᱮ ᱠᱚ ᱦᱮᱡ ᱦᱟᱹᱡᱤᱨ ᱠᱟᱱᱟ᱾ ᱥᱟᱶᱛᱮ ᱟᱵᱚ ᱛᱟᱞᱟ ᱨᱮᱵᱚᱱ ᱧᱮᱞᱮ ᱠᱟᱱᱟ AWNDC ᱨᱮᱱ ᱪᱮᱭᱟᱨᱢᱮᱱ ᱢᱟᱦᱟᱥᱚᱭ, ᱱᱤᱛ ᱢᱟᱪᱷᱟ ᱜᱮ ᱱᱚᱜᱼᱚᱭ ᱦᱮᱡ ᱦᱟᱹᱡᱤᱨ ᱮᱱᱟ᱾ ᱟᱨ ᱥᱟᱶᱛᱮ ᱮᱴᱟᱜ ᱢᱟᱱᱚᱛᱟᱱ EM ᱠᱚ, ᱢᱤᱢᱤᱫ ᱢᱟᱱᱚᱛᱟᱱ EM ᱠᱚ ᱢᱮᱱᱟᱜ ᱠᱚᱣᱟ᱾ ᱟᱫᱚ ᱱᱚᱜᱼᱚ ᱱᱚᱝᱠᱟ᱾ ᱟᱫᱚ ᱠᱷᱮᱞᱟ ᱦᱚᱸ ᱟᱹᱰᱤ ᱜᱷᱟᱴᱟᱢᱟᱨ ᱜᱮ ᱪᱟᱞᱟᱜ ᱠᱟᱱᱟ᱾ AWDC ᱨᱮᱱ EM ᱢᱟᱦᱟᱥᱚᱭ ᱥᱤᱫᱟᱹ ᱥᱚᱝᱜᱷᱚ ᱛᱤᱸᱜᱩ ᱛᱮ ᱟᱭᱟᱜ ᱡᱚᱛᱚ ᱠᱚᱵᱚᱱ ᱛᱷᱟᱭᱚᱭᱟ᱾ ᱵᱟᱠᱷᱟᱱ ᱠᱚᱢᱤᱴᱤ ᱨᱮᱱ ᱠᱚ ᱪᱟᱞᱟᱜ ᱠᱟᱱᱟ ᱦᱟᱸᱜ᱾ ᱯᱟᱥ ᱢᱮ᱾ ᱟᱢᱮ ᱡᱟ ᱢᱟᱱ ᱪᱟᱞᱮ ᱡᱟ, ᱢᱟᱱ ᱪᱟᱞᱮ ᱡᱟ᱾ ᱟᱨᱚ ᱠᱟᱴᱟᱣ ᱩᱱᱤ ᱮᱢᱟᱭ ᱢᱮ᱾ ᱛᱚ ᱜᱟᱛᱮ ᱠᱚ, ᱢᱤᱫ ᱢᱟᱦᱟᱥᱚᱭ ᱠᱚᱧ ᱛᱷᱚᱲᱟᱧ ᱠᱩᱞᱤ ᱵᱟᱲᱟ ᱞᱮᱠᱚ ᱜᱮᱭᱟ, ᱟᱪᱪᱷᱟ, ᱱᱚᱣᱟ ᱯᱷᱩᱴᱵᱚᱞ ᱠᱷᱮᱞᱟ ᱱᱩᱠᱩ ᱵᱟᱨ ᱫᱚᱞ ᱠᱚ ᱠᱷᱮᱞᱟ ᱠᱟᱱ ᱪᱮᱫ ᱞᱮᱠᱟ ᱠᱚ ᱧᱮᱞ ᱮᱫᱟ ᱟᱨ ᱚᱠᱚᱭᱴᱟᱜ ᱫᱚᱞ ᱠᱚ ᱥᱟᱯᱳᱨᱴ ᱠᱚᱣᱟ? ᱟᱪᱪᱷᱟ, ᱟᱨ ᱢᱟᱱᱚᱛᱟᱱ EM ᱢᱟᱦᱟᱥᱚᱭ ᱠᱩᱞᱤᱭᱟ᱾ ᱢᱟᱥᱮ ᱢᱟᱦᱟᱥᱚᱭ ᱞᱟᱹᱭ ᱢᱮ, ᱟᱨ ᱱᱚᱣᱟ ᱠᱷᱮᱞᱟ ᱫᱚ ᱪᱮᱫ ᱞᱮᱠᱟᱢ ᱧᱮᱞ ᱮᱫᱟ? ᱚᱠᱚᱭᱴᱟᱜ ᱴᱤᱢ ᱵᱮᱥᱴ ᱠᱚ ᱠᱷᱮᱞᱟᱭᱮᱫᱟ? ᱟᱨ ᱱᱩᱠᱩ ᱥᱟᱱᱛᱟᱞ ᱠᱚᱞᱚᱱᱤ FC ᱥᱮ ᱵᱨᱟᱫᱟᱨᱥ FC? ᱠᱷᱮᱞᱟ ᱫᱚ ᱵᱟᱱᱟᱨ ᱴᱤᱢ ᱨᱮᱭᱟᱜ ᱜᱮ ᱢᱚᱡᱽ ᱜᱮᱭᱟ᱾ ᱟᱨ ᱚᱱᱟ ᱥᱮᱫ ᱞᱮᱠᱟᱛᱮ ᱛᱮᱦᱮᱧ ᱯᱷᱟᱭᱱᱟᱞ ᱨᱮᱠᱚ ᱦᱮᱡ ᱛᱤᱭᱳᱜ ᱠᱟᱫᱟ᱾ ᱟᱫᱚ ᱢᱩᱪᱟᱹᱫ ᱵᱟᱨ-ᱯᱮ ᱨᱮ ᱱᱩᱠᱩ ᱯᱷᱟᱭᱱᱟᱞ ᱨᱮᱠᱚ ᱦᱮᱡ ᱮᱱ ᱥᱮᱫ ᱞᱮᱠᱟᱛᱮ ᱢᱚᱡᱽ ᱫᱚ ᱢᱚᱡᱽ ᱜᱮᱠᱚ ᱠᱷᱮᱞᱟᱭᱮᱫᱟ, ᱢᱮᱱᱠᱷᱟᱱ ᱱᱩᱠᱩ ᱟᱨᱟᱜ ᱡᱟᱹᱨᱥᱤ ᱱᱩᱠᱩ ᱛᱷᱚᱲᱟ ᱜᱟᱱ ᱢᱟᱱᱮ ᱥᱚᱴ ᱞᱟᱹᱜᱤᱫ ᱚᱱᱠᱟᱱ ᱥᱩᱴᱟᱨ ᱵᱟᱹᱱᱩᱜ ᱠᱚ ᱛᱟᱠᱚᱣᱟ᱾ ᱟᱨ ᱱᱩᱠᱩ ᱦᱟᱹᱨᱭᱟᱹᱲ ᱡᱟᱹᱨᱥᱤ ᱨᱮᱱ ᱦᱚᱸ ᱢᱮᱱᱟᱜ ᱫᱚ ᱢᱮᱱᱟᱜ ᱠᱚᱜᱮᱭᱟ, ᱢᱮᱱᱠᱷᱟᱱ ᱚᱱᱠᱟᱱ ᱥᱢᱟᱨᱴ ᱥᱩᱴᱟᱨ ᱫᱚᱠᱚ ᱵᱟᱝ ᱠᱟᱱᱟ᱾ ᱟᱫᱚ ᱮᱱᱦᱚᱸ ᱠᱷᱮᱞᱟ ᱫᱚ ᱟᱹᱰᱤ ᱡᱚᱢᱠᱟᱣ ᱜᱮ ᱪᱟᱞᱟᱜ ᱠᱟᱱᱟ, ᱚᱱᱟ ᱥᱮᱫ ᱛᱮ ᱫᱚᱨᱥᱚᱠ ᱠᱚᱦᱚᱸ ᱠᱚ ᱢᱚᱜᱚᱱ ᱟᱠᱟᱱᱟ᱾ ᱟᱨ ᱯᱟᱥᱮᱡ ᱱᱩᱠᱩᱣᱟᱜ ᱠᱷᱮᱞᱟ ᱟᱹᱰᱤ ᱢᱚᱡᱽ ᱧᱮᱞ ᱠᱟᱛᱮ ᱡᱚᱛᱚ ᱦᱚᱲ ᱠᱚ ᱛᱷᱤᱨ ᱪᱟᱵᱟᱣ ᱠᱟᱱᱟ, ᱠᱟᱹᱣᱢᱟᱹᱣ ᱠᱚᱦᱚᱸ ᱵᱟᱝ ᱦᱩᱭᱩᱜᱚᱜ ᱠᱟᱱᱟ᱾ ᱟᱫᱚ ᱱᱤᱭᱟᱹ ᱜᱮ ᱟᱥ ᱛᱟᱦᱮᱱ ᱠᱟᱱᱟ, ᱵᱚᱞᱮ ᱢᱚᱡᱽ ᱠᱚ ᱠᱷᱮᱞᱟᱭᱟ ᱢᱮᱱ ᱠᱟᱛᱮ ᱡᱚᱛᱚ ᱦᱚᱲᱟᱜ ᱢᱚᱱᱳᱵᱷᱟᱵ ᱨᱮ ᱦᱮᱡ ᱠᱟᱨᱚᱜ ᱟᱠᱟᱣᱟᱫ ᱠᱚᱣᱟ᱾ ᱱᱤᱭᱟᱹ ᱜᱮ ᱤᱧ ᱥᱮᱫ ᱠᱷᱚᱱ ᱢᱤᱫ ᱵᱟᱨ ᱟᱯᱮ ᱫᱚᱨᱥᱚᱠ ᱠᱚᱴᱷᱮᱱ ᱞᱟᱹᱭ ᱥᱚᱫᱚᱨ ᱠᱮᱫᱟ᱾ ᱟᱪᱪᱷᱟ, ᱱᱤᱭᱟᱹ ᱥᱟᱶ ᱥᱟᱶᱛᱮ ᱤᱧᱟᱹᱜ ᱤᱭᱩᱴᱩᱵᱽ ᱪᱮᱱᱮᱞ ᱨᱮ ᱥᱟᱵᱥᱠᱨᱟᱭᱵᱟᱨ ᱠᱚ ᱥᱮ ᱧᱮᱧᱮᱞᱤᱭᱟᱹ ᱠᱚ ᱪᱮᱫ ᱢᱮᱥᱮᱡᱽ ᱮᱢ ᱮᱢ ᱠᱮᱠᱚᱣᱟ? ᱱᱩᱭ ᱤᱭᱩᱴᱩᱵᱟᱨ ᱥᱮᱫ ᱛᱮ ᱱᱤᱭᱟᱹ ᱢᱮᱥᱮᱡᱽ ᱜᱤᱧ ᱨᱚᱲᱟ ᱡᱮ ᱱᱩᱭᱟᱜ ᱚᱠᱟᱴᱟᱜ ᱵᱷᱤᱰᱤᱭᱳ ᱠᱚ ᱥᱮ ᱱᱚᱣᱟ ᱚᱠᱟ ᱠᱚ ᱯᱷᱳᱴᱳᱭ ᱟᱯᱞᱳᱰᱮᱫ ᱠᱟᱱ, ᱥᱟᱹᱨᱤᱜᱮ ᱢᱚᱡᱽ ᱫᱨᱤᱥᱥᱚ ᱠᱟᱱ ᱛᱟᱭᱟ᱾ ᱟᱨ ᱚᱱᱟ ᱥᱮᱫ ᱛᱮ ᱱᱩᱭᱟᱜ 149ᱛᱚᱢ ᱵᱤᱨ ᱵᱤᱨᱥᱟ ᱢᱩᱱᱰᱟ ᱡᱚᱭᱚᱱᱛᱤ ᱨᱮ ᱢᱮᱛᱟᱜ ᱢᱮ ᱚᱠᱟᱴᱟᱜ ᱤᱭᱩᱴᱩᱵᱽ ᱪᱮᱱᱮᱞ, ᱚᱱᱟ ᱡᱚᱛᱚ ᱦᱚᱲ ᱜᱮ ᱥᱟᱵᱥᱠᱨᱟᱭᱤᱵ ᱛᱟᱵᱚᱱ ᱯᱮ᱾ ᱟᱨ ᱥᱟᱶᱛᱮ ᱡᱮᱢᱚᱱ ᱱᱩᱭ ᱰᱷᱮᱨ ᱯᱷᱚᱞᱳᱣᱟᱨᱥ ᱠᱚ ᱦᱩᱭᱩᱜ ᱥᱮᱫ ᱛᱮ ᱡᱮᱢᱚᱱ ᱱᱩᱭ ᱦᱚᱸ ᱪᱮᱛᱟᱱ ᱥᱮᱫ ᱵᱚᱱ ᱨᱟᱠᱟᱵ ᱤᱫᱤᱭᱮ, ᱚᱱᱟ ᱞᱟᱹᱜᱤᱫ ᱡᱚᱛᱚ ᱦᱚᱲᱟᱜ ᱟᱥ ᱤᱧ ᱫᱚᱦᱚᱭᱮᱫ ᱠᱟᱱᱟ᱾ ᱠᱩᱨᱩᱢᱩᱴᱩᱭ ᱨᱮ ᱡᱚᱛᱚ ᱵᱚᱱ ᱥᱚᱦᱚᱫ ᱮᱢᱟ᱾ ᱴᱷᱤᱠ ᱜᱮᱭᱟ, ᱢᱟ ᱟᱭᱢᱟ ᱥᱟᱨᱦᱟᱣ ᱛᱟᱦᱮᱸᱭᱮᱱᱟ᱾ ᱛᱚ ᱜᱟᱛᱮ ᱠᱚ, ᱟᱨᱦᱚᱸ ᱢᱤᱫ ᱢᱟᱦᱟᱥᱚᱭ ᱧᱟᱯᱟᱢ ᱠᱮᱫᱮᱭᱟ, ᱩᱱᱤ ᱦᱚᱸ ᱢᱤᱫ ᱵᱟᱨ ᱠᱟᱛᱷᱟᱧ ᱠᱩᱞᱤᱭᱮᱭᱟ᱾ ᱢᱟᱦᱟᱥᱚᱭ, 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 ᱢᱟᱲᱟᱝ ᱨᱮ ᱤᱧᱟᱹᱜ ᱤᱭᱩᱴᱩᱵᱽ ᱪᱮᱱᱮᱞ LS ᱦᱤᱨᱞᱟᱹ ᱯᱟᱦᱴᱟ ᱥᱮᱫ ᱠᱷᱚᱱ ᱟᱭᱢᱟ ᱥᱟᱹᱜᱩᱱ ᱡᱚᱦᱟᱨ᱾ ᱛᱚ ᱱᱚᱣᱟ ᱛᱮᱦᱮᱧᱟᱜ ᱱᱚᱣᱟ ᱚᱣᱟᱱ ᱰᱮ ᱱᱚᱠᱟᱣᱩᱴ ᱯᱷᱩᱴᱵᱚᱞ ᱴᱩᱨᱱᱟᱢᱮᱱᱴ 149 ᱵᱤᱨ ᱵᱤᱨᱥᱟ ᱢᱩᱱᱰᱟ ᱡᱚᱭᱚᱱᱛᱤ, ᱟᱫᱚ ᱱᱚᱣᱟ ᱢᱚᱨᱱᱟ ᱴᱤ ᱮᱥᱴᱮᱴ ᱯᱞᱮᱜᱨᱟᱣᱩᱱᱰ ᱠᱚ ᱚᱨᱜᱟᱱᱟᱭᱤᱡᱽ ᱠᱟᱜᱼᱟ᱾ ᱱᱚᱣᱟ ᱠᱷᱮᱞᱟ ᱧᱮᱞ ᱠᱟᱛᱮ ᱪᱮᱫ ᱞᱮᱠᱟᱢ ᱵᱩᱡᱷᱟᱹᱣ ᱠᱮᱫᱟ? ᱪᱮᱫ ᱞᱮᱠᱟ ᱠᱚ ᱠᱷᱮᱞᱟ ᱠᱮᱫᱟ? ᱟᱨ ᱧᱮᱧᱮᱞᱤᱭᱟᱹ ᱠᱚ ᱪᱮᱫ ᱮᱱᱠᱟᱨᱮᱡᱽᱢᱮᱱᱴ ᱢᱮᱥᱮᱡᱽ ᱮᱢ ᱮᱢ ᱠᱮᱠᱚᱣᱟ? ᱢᱟᱲᱟᱝ ᱨᱮ 148 ᱡᱟᱱᱟᱢ ᱢᱟᱦᱟ ᱧᱩᱛᱩᱢ ᱛᱮ, ᱵᱤᱨᱥᱟ ᱢᱩᱱᱰᱟᱣᱟᱜ ᱡᱟᱱᱟᱢ ᱢᱟᱦᱟ ᱧᱩᱛᱩᱢ ᱛᱮ ᱡᱚᱛᱚ ᱠᱚ ᱟᱹᱰᱤ ᱟᱭᱢᱟ ᱡᱚᱦᱟᱨ ᱤᱧ ᱮᱢᱟ ᱠᱚ ᱠᱟᱱᱟ᱾ ᱥᱮᱞᱮᱫ ᱛᱮ ᱛᱮᱦᱮᱧ ᱢᱚᱨᱱᱟᱭ ᱵᱟᱜᱟᱱ ᱨᱮ ᱚᱠᱟᱴᱟᱜ ᱵᱟᱨᱛᱮ ᱞᱮᱱ ᱢᱤᱫ ᱫᱤᱱ ᱨᱮᱭᱟᱜ ᱯᱷᱩᱴᱵᱚᱞ ᱠᱷᱮᱞᱳᱰ, ᱱᱚᱣᱟ ᱨᱮ ᱤᱨᱟᱹᱞ ᱜᱚᱴᱮᱡ ᱴᱤᱢ ᱨᱮᱱ ᱥᱚᱦᱚᱫ ᱦᱤᱸᱥ ᱠᱚ ᱦᱟᱛᱟᱣ ᱞᱮᱫᱟ᱾ ᱡᱚᱛᱚ ᱠᱚ ᱟᱹᱰᱤ ᱟᱭᱢᱟ ᱡᱚᱦᱟᱨ᱾ ᱟᱨ ᱱᱚᱣᱟ ᱢᱚᱨᱱᱟᱭ ᱵᱟᱜᱟᱱ ᱨᱮᱱ ᱠᱚᱢᱤᱴᱤ ᱠᱚ ᱟᱹᱰᱤ ᱟᱭᱢᱟ ᱡᱚᱦᱟᱨᱤᱧ ᱮᱢᱟ ᱠᱚ ᱠᱟᱱᱟ᱾ ᱟᱥᱚᱜ ᱟᱹᱧ ᱫᱟᱨᱟᱭ ᱠᱟᱱ ᱫᱤᱱ ᱠᱚᱨᱮ ᱱᱚᱣᱟ ᱠᱷᱚᱱ ᱢᱚᱡᱽ ᱠᱷᱮᱞᱳᱰ ᱠᱚ ᱩᱫᱩᱜ ᱫᱟᱲᱮᱭᱟᱜᱼᱟ ᱢᱮᱱᱛᱮ ᱟᱥᱤᱧ ᱫᱚᱦᱚᱭᱮᱫ ᱠᱟᱱᱟ᱾ ᱟᱨ ᱵᱤᱥᱮᱥ ᱠᱟᱭᱛᱮ ᱛᱮᱦᱮᱧ ᱫᱚ ᱵᱤᱨᱥᱟ ᱢᱩᱱᱰᱟᱣᱟᱜ ᱡᱟᱱᱟᱢ ᱢᱟᱦᱟ ᱠᱟᱱ ᱧᱩᱛᱩᱢ ᱛᱮ ᱵᱤᱨᱥᱟ ᱢᱩᱱᱰᱟᱣᱟᱜ ᱚᱠᱟᱴᱟᱜ ᱠᱟᱹᱢᱤ ᱦᱚᱨᱟ ᱠᱚ ᱛᱟᱦᱮᱸ ᱠᱟᱱ, ᱱᱚᱣᱟ ᱢᱚᱨᱱᱟᱭ ᱯᱟᱦᱴᱟ ᱨᱮ ᱢᱚᱡᱽ ᱨᱩᱯ ᱛᱮᱠᱚ ᱦᱟᱛᱟᱣ ᱫᱟᱲᱮᱭᱟᱜᱼᱟ ᱡᱩᱣᱟᱹᱱ ᱠᱚ, ᱦᱟᱨᱟ ᱨᱟᱠᱟᱵᱚᱜ ᱠᱟᱱ ᱡᱩᱣᱟᱹᱱ ᱠᱚ ᱥᱮ ᱨᱟᱭᱚᱛ ᱠᱚ, ᱚᱱᱟ ᱟᱥᱤᱧ ᱫᱚᱦᱚᱭᱮᱫ ᱠᱟᱱᱟ᱾ ᱟᱨ ᱫᱟᱨᱟᱭ ᱠᱟᱱ ᱫᱤᱱ ᱠᱚᱨᱮ ᱵᱷᱟᱨᱚᱛ ᱥᱚᱨᱠᱟᱨ ᱥᱮ ᱟᱥᱟᱢ ᱥᱚᱨᱠᱟᱨ ᱦᱚᱸ ᱱᱚᱣᱟ ᱢᱤᱫᱴᱮᱱ ᱱᱚᱡᱚᱨᱮ ᱫᱚᱦᱚᱭᱟ᱾ ᱱᱚᱣᱟ ᱢᱚᱨᱱᱟᱭ ᱵᱟᱜᱟᱱ ᱮᱨᱤᱭᱟ ᱨᱮ ᱵᱤᱨᱥᱟ ᱢᱩᱱᱰᱟ ᱧᱩᱛᱩᱢ ᱛᱮ ᱢᱤᱫᱴᱮᱱ ᱢᱟᱨᱟᱝ ᱠᱟᱹᱢᱤ ᱦᱚᱨᱟ ᱦᱩᱭᱩᱜ ᱠᱟᱱᱟ ᱢᱮᱱᱛᱮ᱾ ᱱᱚᱣᱟ ᱤᱧᱟᱹᱜ ᱤᱭᱩᱴᱩᱵᱽ ᱪᱮᱱᱮᱞ LS ᱦᱤᱨᱞᱟᱹ ᱨᱮᱱ ᱥᱟᱵᱥᱠᱨᱟᱭᱵᱟᱨ ᱠᱚ, ᱧᱮᱧᱮᱞᱤᱭᱟᱹ ᱠᱚ ᱪᱮᱫ ᱮᱢ ᱢᱮᱱ ᱠᱮᱠᱚᱣᱟ? ᱱᱚᱣᱟ ᱪᱮᱱᱮᱞ ᱨᱮᱱ ᱥᱟᱵᱥᱠᱨᱟᱭᱤᱵ ᱠᱚ ᱡᱚᱛᱚ ᱠᱚᱧ ᱱᱮᱦᱚᱨ ᱟᱯᱮ ᱠᱟᱱᱟ, ᱡᱮᱢᱚᱱ ᱱᱚᱣᱟ ᱥᱟᱵᱥᱠᱨᱟᱭᱤᱵ ᱠᱚ ᱥᱟᱵᱥᱠᱨᱟᱭᱤᱵ ᱛᱟᱵᱚᱱ ᱯᱮ ᱟᱨ ᱢᱚᱡᱽ ᱛᱮ ᱱᱚᱣᱟ ᱪᱮᱱᱮᱞ ᱠᱚ ᱧᱮᱞ ᱛᱟᱵᱚᱱ ᱯᱮ, ᱡᱮᱢᱚᱱ ᱱᱚᱰᱮ ᱠᱷᱚᱱ ᱢᱚᱡᱽ ᱢᱤᱫᱴᱮᱡ ᱢᱮᱥᱮᱡᱽ ᱯᱮ ᱧᱟᱢ ᱫᱟᱲᱮᱭᱟᱜᱼᱟ ᱟᱨ ᱠᱟᱹᱢᱤ ᱦᱚᱨᱟ ᱯᱮ ᱞᱟᱦᱟ ᱫᱟᱲᱮᱭᱟᱜᱼᱟ᱾ ᱴᱷᱤᱠ ᱜᱮᱭᱟ, ᱛᱚᱵᱮ ᱢᱟᱦᱟᱥᱚᱭ, ᱟᱭᱢᱟ ᱥᱟᱨᱦᱟᱣ ᱛᱟᱦᱮᱱᱟ ᱤᱧᱟᱹᱜ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ᱾ ᱢᱟ ᱡᱚᱦᱟᱨ᱾ ᱨᱟᱱᱟᱨᱥ ᱟᱯ ᱴᱤᱢ ᱠᱟᱱᱟ ᱠᱚ᱾ ᱟᱫᱚ ᱟᱞᱚᱯᱮ ᱟᱹᱲᱤᱥᱚᱜᱼᱟ, ᱠᱷᱮᱞᱟ ᱨᱮ ᱦᱟᱨᱟᱣ ᱡᱤᱛᱟᱹᱣ ᱢᱟ ᱦᱩᱭᱩᱜ ᱜᱮᱭᱟ᱾ ᱟᱫᱚ ᱫᱟᱨᱟᱭ ᱫᱤᱱ ᱨᱮ ᱟᱨᱦᱚᱸ ᱢᱚᱡᱽ ᱛᱮ ᱠᱩᱨᱩᱢᱩᱴᱩᱭ ᱯᱮ, ᱴᱷᱤᱠ ᱜᱮᱭᱟ? ᱣᱤᱱᱟᱨ ᱴᱤᱢ ᱠᱟᱱᱟ ᱠᱚ, ᱱᱩᱭ ᱫᱚ ᱠᱟᱱᱟᱭ ᱢᱮᱡᱤᱠ ᱠᱤᱠᱟᱨ, ᱢᱮᱡᱤᱠ ᱠᱤᱠ᱾ ᱟᱨ ᱱᱩᱭ ᱫᱚ ᱱᱚᱣᱟ ᱵᱨᱟᱫᱟᱨᱥ FC ᱨᱮᱱ ᱢᱮᱱᱮᱡᱟᱨ, ᱴᱤᱢ ᱢᱮᱱᱮᱡᱟᱨ ᱠᱟᱱᱟᱭ᱾ ᱛᱚ ᱧᱮᱧᱮᱞᱤᱭᱟᱹ ᱠᱚ, ᱪᱮᱫ ᱮᱢ ᱢᱮᱱ ᱠᱮᱠᱚᱣᱟ, ᱪᱮᱫ ᱞᱮᱠᱟᱛᱮ ᱛᱮᱦᱮᱧᱟᱜ ᱱᱚᱣᱟ ᱯᱷᱩᱴᱵᱚᱞ ᱴᱩᱨᱱᱟᱢᱮᱱᱴ ᱨᱮ ᱥᱮ ᱱᱚᱣᱟ ᱯᱷᱩᱴᱵᱚᱞ ᱪᱟᱢᱯᱤᱭᱟᱱᱥᱤᱯ ᱨᱮ ᱪᱟᱢᱯᱤᱭᱟᱱ ᱴᱤᱢ ᱯᱮ ᱦᱩᱭᱱᱟ, ᱪᱮᱫ ᱞᱮᱠᱟ ᱠᱩᱨᱩᱢᱩᱴᱩ ᱛᱟᱦᱮᱸ ᱠᱟᱱᱟ? ᱠᱩᱨᱩᱢᱩᱴᱩ ᱫᱚ ᱟᱹᱰᱤ ᱡᱟᱠ ᱡᱚᱢᱚᱠ ᱜᱮ ᱛᱟᱦᱮᱸ ᱠᱟᱱᱟ ᱛᱮᱦᱮᱧᱟᱜ ᱫᱤᱱ ᱨᱮᱫᱚ᱾ ᱟᱫᱚ ᱠᱩᱨᱩᱢᱩᱴᱩ ᱫᱚ ᱱᱤᱭᱟᱹ ᱜᱮ ᱠᱤ ᱞᱟᱹᱴᱩᱣᱟᱜ ᱡᱚᱛᱚ, ᱢᱟᱱᱮ, ᱞᱟᱹᱴᱩᱣᱟᱜ ᱫᱚᱦᱚᱭ ᱨᱮᱱᱟᱜ ᱠᱟᱛᱷᱟ, ᱱᱤᱡᱮᱨ ᱮᱨᱤᱭᱟ ᱨᱮᱱᱟᱜ ᱠᱷᱮᱞᱟ ᱛᱟᱦᱮᱸ ᱠᱟᱱᱟ ᱛᱚ, ᱟᱫᱚ ᱯᱞᱮᱭᱟᱨ ᱠᱚᱦᱚᱸ ᱢᱚᱡᱽ ᱠᱚ ᱠᱷᱮᱞᱟ ᱠᱮᱫᱟ, ᱨᱟᱹᱥᱠᱟᱹᱭᱮᱱᱟ ᱠᱚ᱾ ᱟᱨ ᱱᱚᱣᱟ ᱢᱮᱱᱮᱡᱽᱢᱮᱱᱴ ᱦᱚᱸ ᱟᱹᱰᱤ ᱢᱚᱡᱽ ᱠᱚ ᱚᱨᱜᱟᱱᱟᱭᱤᱡᱽ ᱠᱮᱫᱟ, ᱟᱹᱰᱤ ᱱᱚᱜᱼᱚᱭ ᱮᱠᱫᱚᱢ ᱟᱹᱣᱨᱤ ᱧᱩᱦᱩᱢᱚᱜ ᱨᱮᱜᱮ ᱵᱚᱱ ᱠᱟᱹᱢᱤ ᱠᱚᱵᱚᱱ ᱥᱟᱯᱷᱟ ᱵᱟᱲᱟ ᱠᱮᱫᱟ, ᱚᱱᱠᱟ ᱜᱮ᱾ ᱟᱫᱚ ᱛᱚ ᱱᱚᱣᱟ, ᱦᱮᱸ, ᱛᱚ ᱱᱚᱣᱟ ᱛᱮᱦᱮᱧᱟᱜ ᱱᱚᱣᱟ ᱯᱷᱩᱴᱵᱚᱞ ᱴᱩᱨᱱᱟᱢᱮᱱᱴ ᱨᱮ ᱟᱢᱨᱮᱱ ᱴᱤᱢ ᱠᱚ ᱡᱤᱛᱟᱹᱣᱮᱱ, ᱱᱚᱣᱟ ᱨᱮ ᱪᱮᱫ ᱞᱮᱠᱟᱢ ᱟᱹᱭᱠᱟᱹᱣ ᱮᱫᱟ? What is your feeling after winning this game? ᱤᱧ ᱵᱟᱹᱧ ᱛᱟᱦᱮᱸ ᱠᱟᱱᱟ ᱠᱷᱮᱞᱟ ᱥᱚᱢᱚᱭ᱾ ᱟᱪᱪᱷᱟ᱾ ᱛᱮᱦᱮᱧᱟᱜ ᱣᱤᱱᱟᱨ ᱴᱤᱢ ᱨᱮᱱ ᱠᱷᱮᱞᱳᱰᱤᱭᱟᱹ ᱠᱚ, ᱵᱚᱭᱦᱟ, ᱪᱮᱫ ᱮᱢ ᱢᱮᱱ ᱠᱮᱭᱟ, ᱪᱮᱫ ᱞᱮᱠᱟᱛᱮ ᱛᱮᱦᱮᱧ ᱫᱚᱯᱮ ᱡᱤᱛᱟᱹᱣ ᱮᱱᱟ, ᱪᱮᱫ ᱞᱮᱠᱟ ᱯᱮ ᱠᱩᱨᱩᱢᱩᱴᱩ ᱠᱮᱫᱟ? ᱤᱧ ᱪᱮᱫ ᱤᱧ ᱢᱮᱱᱟ, ᱛᱮᱦᱮᱧ ᱢᱚᱡᱽ ᱞᱮ ᱠᱩᱨᱩᱢᱩᱴᱩ ᱠᱮᱫᱟ, ᱢᱚᱡᱽ ᱞᱮ ᱠᱷᱮᱞᱟ ᱠᱮᱫᱟ, ᱥᱠᱳᱨ ᱠᱮᱫᱟᱞᱮ, ᱚᱱᱟ ᱫᱚ ᱡᱤᱛᱟᱹᱣ᱾ ᱠᱩᱨᱩᱢᱩᱴᱩ ᱨᱮ ᱛᱟᱦᱮᱸ ᱠᱟᱱᱟᱞᱮ, ᱚᱱᱟ ᱛᱮᱞᱮ ᱡᱤᱛᱟᱹᱣ ᱮᱱᱟ᱾ ᱟᱹᱰᱤ ᱳᱵᱷᱟᱨ ᱮᱠᱥᱟᱭᱴᱮᱰ, ᱦᱮᱸ, ᱳᱵᱷᱟᱨ ᱮᱠᱥᱟᱭᱴᱮᱰ᱾ ᱦᱮᱸ᱾ ᱟᱨ ᱫᱟᱨᱟᱭ ᱫᱤᱱ ᱠᱚᱨᱮ ᱦᱚᱸ ᱡᱮᱢᱚᱱ ᱚᱱᱠᱟ ᱜᱮ ᱡᱟᱦᱟᱸ ᱨᱮᱜᱮ ᱯᱮ ᱪᱟᱞᱟᱜ, ᱥᱟᱠᱥᱮᱥ ᱠᱟᱛᱮ ᱡᱮᱢᱚᱱ ᱯᱮ ᱦᱤᱡᱩᱜ᱾ ᱦᱮᱸ, ᱦᱮᱸ᱾ ᱚᱱᱟ ᱜᱮ ᱤᱧᱟᱹᱜ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱦᱚᱸ ᱟᱥ ᱛᱟᱦᱮᱱᱚᱜ ᱠᱟᱱᱟ᱾ ᱫᱮ, ᱴᱷᱤᱠ ᱜᱮᱭᱟ᱾ ᱱᱩᱭ ᱛᱮᱫ ᱠᱟᱱ ᱜᱮᱭᱟᱭ᱾ ᱛᱚ ᱛᱮᱦᱮᱧᱟᱜ ᱱᱚᱣᱟ ᱠᱷᱮᱞᱟ ᱨᱮ ᱪᱮᱫ ᱞᱮᱠᱟ ᱪᱟᱱᱥ ᱮᱢ ᱧᱟᱢ ᱠᱮᱫ ᱛᱮ ᱢᱤᱫ ᱠᱤᱠ ᱨᱮᱢ ᱜᱳᱞ ᱠᱮᱫᱟ? ᱪᱮᱫ ᱮᱢ ᱢᱮᱱᱟ, ᱛᱮ ᱠᱷᱮᱞᱟ ᱠᱷᱮᱞᱟ ᱛᱮᱜᱮ ᱠᱚ ᱤᱱᱥᱯᱤᱨᱮᱥᱚᱱ ᱦᱮᱡ ᱮᱱᱟ ᱟᱨ ᱪᱮᱫ᱾ ᱟᱪᱪᱷᱟ᱾ ᱪᱮᱫ ᱚᱱᱟ ᱫᱚ ᱵᱷᱟᱭᱜᱚ ᱵᱷᱟᱹᱜᱽ ᱛᱟᱦᱮᱸ ᱠᱟᱱ ᱛᱟᱢᱟ ᱥᱮ ᱚᱱᱠᱟᱱᱟᱜ ᱜᱮ ᱚᱯᱚᱨᱪᱩᱱᱤᱴᱤᱢ ᱧᱟᱢ ᱠᱮᱫᱟ? ᱚᱱᱠᱟ ᱜᱮ ᱠᱷᱮᱞᱟ ᱡᱚᱠᱷᱚᱱ ᱫᱚ ᱟᱨ ᱪᱮᱫ, ᱡᱟᱦᱟᱱᱟᱜ ᱫᱚ ᱵᱟᱢ ᱨᱚᱲ, ᱚᱯᱚᱨᱪᱩᱱᱤᱴᱤ᱾ ᱡᱟᱦᱟᱱᱟᱜ ᱫᱚ ᱵᱟᱢ ᱨᱚᱲ ᱫᱟᱲᱮ ᱠᱮᱭᱟ, ᱵᱟᱝ ᱦᱮᱡ ᱮᱱᱟ ᱵᱚᱞ᱾ ᱟᱫᱚ ᱪᱮᱫ, ᱚᱱᱟ ᱪᱮᱫ ᱮᱢ ᱢᱮᱱ ᱠᱮᱭᱟ, ᱵᱷᱟᱹᱜᱽ ᱠᱟᱱᱟ ᱥᱮ ᱚᱯᱚᱨᱪᱩᱱᱤᱴᱤ ᱠᱟᱱᱟ? ᱦᱩᱭ ᱫᱟᱲᱮᱭᱟᱜᱼᱟ, ᱱᱚᱣᱟ ᱵᱷᱟᱭᱜᱚ ᱛᱟᱦᱮᱸ ᱠᱟᱱ ᱛᱤᱧᱟᱹ ᱤᱧᱟᱹᱜ ᱢᱤᱫᱴᱮᱡ᱾ ᱦᱮᱸ᱾ ᱛᱚ ᱱᱩᱭ ᱫᱚ ᱠᱮᱯᱴᱮᱱ ᱢᱟᱦᱟᱥᱚᱭ ᱠᱟᱱᱟ, ᱢᱤᱫ ᱠᱟᱛᱷᱟ ᱨᱚᱲ ᱢᱮ᱾ ᱪᱮᱫ ᱞᱮᱠᱟ ᱛᱮᱯᱮ ᱡᱤᱛᱟᱹᱣ ᱮᱱᱟ? ᱪᱮᱫ ᱞᱮᱠᱟ ᱟᱯᱮᱭᱟᱜ ᱠᱩᱨᱩᱢᱩᱴᱩ ᱛᱟᱦᱮᱸ ᱠᱟᱱᱟ? ᱢᱟᱱᱮ ᱢᱚᱡᱽ ᱜᱮ ᱛᱟᱦᱮᱸ ᱠᱟᱱ ᱛᱟᱞᱮᱭᱟ ᱟᱨ ᱤᱱᱟᱹᱜᱮ᱾ ᱟᱪᱪᱷᱟ, ᱟᱥ ᱛᱟᱦᱮᱸ ᱠᱟᱱ ᱜᱮᱭᱟ ᱞᱟᱦᱟ ᱠᱷᱚᱡ, ᱢᱟᱱᱮ ᱪᱟᱢᱯᱤᱭᱟᱱ ᱴᱤᱢ ᱯᱮ ᱤᱱᱟᱹᱜ ᱦᱩᱭᱩᱜᱼᱟ ᱢᱮᱱᱛᱮ? ᱟᱥ ᱫᱚ ᱵᱟᱝ ᱛᱟᱦᱮᱸ ᱠᱟᱱᱟ ᱢᱮᱱᱛᱮ, ᱟᱫᱚ ᱠᱷᱮᱞᱟ ᱠᱷᱮᱞᱟ ᱛᱮᱜᱮ ᱦᱩᱭᱱᱟ, ᱮᱱᱛᱮ ᱪᱮᱫ ᱮᱢ ᱢᱮᱱᱟ ᱟᱨ ᱚᱠᱟ ᱥᱮᱫ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱟᱢᱟᱜ ᱧᱩᱛᱩᱢ ᱵᱟᱢ ᱞᱟᱹᱭ ᱞᱮᱫ ᱛᱟᱢᱟ, ᱜᱳᱞ ᱟᱠᱟᱫ ᱱᱩᱭ ᱛᱮᱫ ᱠᱟᱱ ᱜᱮᱭᱟᱭ᱾ ᱤᱧᱟᱹᱜ ᱧᱩᱛᱩᱢ ᱥᱮᱱᱮᱥ ᱴᱩᱰᱩ᱾ ᱥᱮᱱᱮᱥ ᱴᱩᱰᱩ᱾ ᱦᱮᱸ, ᱟᱹᱛᱩ ᱰᱟᱢᱨᱟ᱾ ᱦᱮᱸ? ᱟᱹᱛᱩ ᱰᱟᱢᱨᱟ᱾ ᱰᱟᱢᱨᱟ? ᱭᱮᱥ᱾ ᱟᱪᱪᱷᱟ, ᱛᱚ ᱵᱷᱟᱹᱜᱽ ᱞᱮᱠᱟ ᱛᱮᱜᱮᱢ ᱜᱳᱞ ᱠᱮᱫᱟ᱾ ᱦᱮᱸ᱾ ᱵᱷᱟᱹᱜᱽ ᱨᱮᱢ ᱯᱟᱹᱛᱭᱟᱹᱜ ᱜᱮᱭᱟ ᱛᱚᱵᱮ? ᱭᱮᱥ᱾ ᱵᱷᱟᱹᱜᱽ ᱛᱟᱦᱮᱱ ᱠᱷᱟᱡ ᱢᱩᱡ ᱦᱚᱸ ᱥᱟᱜᱟᱲ ᱠᱚ ᱚᱨ ᱜᱮᱭᱟ? ᱟᱨᱮ, ᱚᱱᱠᱟ ᱫᱚ ᱪᱮᱫ ᱮᱢ ᱢᱮᱱ ᱠᱮᱭᱟ ᱛᱮ, ᱡᱩᱫᱤ ᱦᱩᱭ ᱫᱟᱲᱮᱭᱟᱜ ᱠᱷᱟᱡ ᱫᱚᱠᱚ ᱚᱨ ᱜᱮᱭᱟ᱾ ᱵᱷᱟᱹᱜᱽ ᱛᱟᱦᱮᱱ ᱠᱷᱟᱡ? ᱵᱷᱟᱹᱜᱽ ᱛᱟᱦᱮᱱ ᱠᱷᱟᱡ ᱫᱚᱠᱚ ᱚᱨ ᱜᱮᱭᱟ᱾ ᱟᱪᱪᱷᱟ, ᱯᱟᱹᱛᱭᱟᱹᱜ ᱜᱮᱭᱟᱢ ᱛᱚ? ᱫᱮ, ᱫᱮ᱾ ᱟᱪᱪᱷᱟ, ᱴᱷᱤᱠ ᱜᱮᱭᱟ᱾ ᱛᱚ ᱜᱟᱛᱮ ᱠᱚ, ᱚᱱᱮ ᱚᱱᱠᱟᱭ ᱞᱟᱹᱭ ᱠᱮᱫᱟ, ᱚᱠᱚᱭᱴᱟᱜ ᱜᱳᱞ ᱠᱮᱫᱟ, ᱩᱱᱤ ᱜᱳᱞ ᱠᱮᱫᱟ, ᱩᱱᱤ ᱞᱟᱹᱭ ᱠᱮᱫᱟ ᱵᱚᱞᱮ ᱵᱷᱟᱹᱜᱽ ᱛᱟᱦᱮᱱ ᱠᱷᱟᱡ ᱢᱩᱡ ᱦᱚᱸ ᱵᱚᱞᱮ ᱥᱟᱜᱟᱲ ᱠᱚ ᱚᱨ ᱜᱮᱭᱟ᱾ ᱟᱫᱚ ᱚᱱᱠᱟ ᱜᱮ ᱟᱡ ᱦᱚᱸ ᱚᱱᱟ ᱵᱷᱟᱹᱜᱽ ᱠᱟᱠᱟᱱ ᱛᱮᱜᱮ ᱜᱳᱞ ᱠᱮᱫᱟ ᱵᱚᱞᱮ᱾ ᱛᱚ ᱱᱩᱭ ᱦᱚᱸ, ᱟᱢ ᱫᱚ ᱚᱠᱟᱴᱟᱜ ᱯᱚᱡᱤᱥᱚᱱ ᱨᱮᱢ ᱠᱷᱮᱞᱟᱭᱟ? ᱤᱧ ᱰᱤᱯᱷᱮᱱᱥ ᱨᱮᱧ ᱠᱷᱮᱞᱟᱭᱟ᱾ ᱰᱤᱯᱷᱮᱱᱥ ᱨᱮ? ᱢᱤᱫᱴᱮᱱ ᱰᱤᱯᱷᱮᱱᱰᱟᱨ ᱦᱩᱭᱩᱜ ᱞᱟᱹᱜᱤᱫ ᱪᱮᱫ ᱠᱳᱣᱟᱞᱤᱴᱤ ᱛᱟᱦᱮᱱ ᱡᱟᱹᱨᱩᱲ ᱢᱤᱫᱴᱮᱱ ᱯᱞᱮᱭᱟᱨ ᱨᱮ? ᱠᱳᱣᱟᱞᱤᱴᱤ ᱫᱚ ᱵᱟᱹᱱᱩᱜᱼᱟ ᱪᱮᱫ ᱦᱚᱸ, ᱢᱟᱱᱮ ᱱᱤᱡᱮᱨ ᱴᱷᱮᱡ ᱠᱟᱱᱟ ᱚᱱᱟ ᱫᱚ᱾ ᱟᱪᱪᱷᱟ᱾ ᱤᱱᱟᱹᱜᱮ᱾ ᱮ ᱪᱟᱞ ᱟᱠᱚᱣᱟ᱾ ᱯᱨᱟᱭᱤᱡᱽ ᱢᱟᱱᱤ ᱦᱚᱸ ᱮ ᱪᱟᱞ ᱟᱠᱚᱣᱟ᱾ ᱴᱷᱤᱠ ᱜᱮᱭᱟ᱾